ᱦᱮᱞᱳ, ᱦᱟᱭ, ᱡᱚᱛᱚ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱮᱱ ᱫᱚᱞᱤᱧ ᱵᱷᱟᱜᱮ ᱠᱟᱱᱟ ᱜᱮ᱾ ᱱᱚᱜᱼᱚ ᱱᱚᱝᱠᱟ ᱪᱟᱞᱟᱜ ᱯᱟᱲᱟᱣ ᱞᱤᱧ ᱠᱟᱱᱟ᱾ ᱦᱳᱭ᱾ ᱧᱮᱞ ᱫᱟᱲᱮᱭᱟᱜ ᱠᱟᱱᱟ ᱯᱮ᱾ ᱚᱠᱟ ᱨᱮᱞᱤᱧ ᱪᱟᱞᱟᱜ ᱠᱟᱱ ᱛᱟᱦᱮᱸᱫ ᱟᱨ ᱚᱠᱟ ᱛᱮᱞᱤᱧ ᱪᱟᱞᱟᱜ ᱠᱟᱱᱟ᱾ ᱜᱟᱹᱰᱤ ᱛᱟᱹᱞᱤᱧ ᱠᱷᱟᱨᱟᱯ ᱮᱱᱟ, ᱜᱟᱹᱰᱤ ᱨᱤᱯᱮᱭᱟᱨ ᱯᱟᱲᱟᱣ ᱮᱱᱟ᱾ ᱪᱟᱞᱟᱜ ᱟᱹᱞᱤᱧ, ᱵᱮᱱᱟᱣ ᱵᱟᱲᱟ ᱦᱩᱭᱩᱜᱼᱟ᱾ ᱛᱤᱱ ᱫᱮᱨᱤ ᱮᱱᱟᱝ ᱵᱮᱱᱟᱜ ᱠᱟᱱᱟ, ᱵᱟᱝᱠᱷᱟᱱ ᱛᱮᱦᱮᱧ ᱪᱮᱫ ᱠᱟᱹᱢᱤ ᱦᱚᱸ ᱛᱟᱹᱞᱤᱧ ᱵᱟᱭ ᱜᱟᱱᱚᱜᱼᱟ᱾ ᱦᱮᱸ ᱪᱮ ᱵᱟᱝ? ᱟᱹᱰᱤ ᱟᱹᱲᱤᱥ ᱜᱮ ᱵᱩᱡᱷᱟᱹᱣ ᱮᱱᱟ ᱛᱮᱦᱮᱧ ᱫᱚ᱾ ᱱᱚᱜᱼᱚᱭ ᱛᱟᱹᱞᱤᱧ ᱞᱟᱥᱴ ᱵᱮᱲᱟ ᱨᱮ ᱫᱷᱳᱠᱟᱭ ᱮᱢᱟᱫ ᱞᱤᱧᱟ᱾ ᱦᱮᱸ ᱪᱮ ᱵᱟᱝ? ᱱᱤᱛᱚᱜ ᱫᱚ ᱫᱚᱠᱟᱱ ᱪᱟᱞᱟᱜ ᱦᱩᱭᱩᱜᱼᱟ᱾ ᱫᱚᱠᱟᱱ ᱪᱟᱞᱟᱣ ᱠᱟᱛᱮ ᱚᱱᱠᱟ ᱠᱟᱹᱢᱤ ᱵᱟᱲᱟ᱾ ᱟᱨ ᱢᱤᱫ ᱦᱚᱲ ᱟᱹᱰᱤ ᱡᱳᱨᱮ ᱥᱟᱦᱟᱡᱽᱡᱚ ᱠᱮᱫ ᱞᱤᱧᱟ, ᱦᱮᱸ ᱪᱮ ᱜᱚ? ᱟᱹᱞᱤᱧ ᱢᱟᱲᱟᱝ ᱢᱟᱲᱟᱝ ᱛᱮ ᱪᱟᱞᱟᱜ ᱠᱟᱱᱟ᱾ ᱵᱟᱭ ᱧᱮᱞᱚᱜ ᱠᱟᱱᱟ ᱯᱟᱞᱮ, ᱩᱱᱤ ᱢᱟᱲᱟᱝ ᱢᱟᱲᱟᱝ ᱛᱮ ᱵᱟᱭᱤᱠ ᱛᱮ ᱪᱟᱞᱟᱜ ᱠᱟᱱᱟᱭ ᱟᱹᱞᱤᱧ ᱥᱟᱞᱟᱜ ᱛᱮ᱾ ᱪᱟᱞᱟᱣ ᱦᱩᱭ ᱞᱮᱱ ᱜᱮ, ᱵᱮᱱᱟᱣ ᱵᱟᱲᱟ ᱦᱩᱭᱩᱜᱼᱟ᱾ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱪᱮᱫ ᱪᱮᱫ ᱵᱤᱱ ᱞᱟᱹᱭᱟ? ᱯᱚᱧᱪᱟᱭᱮᱛ ᱛᱟᱞᱮ ᱱᱚᱰᱮ᱾ ᱱᱤᱭᱟᱹ ᱦᱚᱸ ᱚᱱᱟ ᱯᱚᱧᱪᱟᱭᱮᱛ ᱠᱷᱚᱱ ᱠᱟᱹᱡ ᱡᱚᱥᱴ ᱯᱟᱹᱪᱷᱞᱟᱹ ᱨᱮ ᱛᱟᱹᱞᱤᱧ ᱠᱷᱟᱨᱟᱯ ᱮᱱᱟ᱾ ᱱᱚᱰᱮ ᱦᱚᱸ ᱠᱟᱹᱢᱤ ᱛᱟᱦᱮᱸ ᱠᱟᱱ ᱛᱟᱹᱞᱤᱧᱟ᱾ ᱱᱚᱰᱮᱱᱟᱜ ᱠᱟᱹᱢᱤ ᱯᱟᱞᱮ ᱛᱮᱦᱮᱧ ᱫᱚ ᱵᱟᱭ ᱦᱩᱭᱩᱜᱼᱟ᱾ ᱱᱚᱜᱼᱚᱭ ᱱᱤᱛᱚᱜ ᱫᱚᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚᱞᱤᱧ ᱥᱮᱴᱮᱨ ᱟᱠᱟᱱᱟ ᱳᱰᱤᱥᱟ ᱵᱮᱝᱜᱚᱞ ᱵᱚᱰᱟᱨ᱾ ᱟᱹᱰᱤ ᱡᱷᱟᱹᱞ ᱟᱨᱦᱚᱸ ᱵᱟᱹᱠᱤ ᱢᱮᱱᱟᱜ ᱜᱮᱭᱟ᱾ ᱟᱸᱡᱚᱢ? ᱟᱨ ᱥᱤᱛᱩᱝ ᱢᱟ ᱩᱱᱟᱹᱜ ᱥᱤᱛᱩᱝ ᱠᱟᱱᱟ, ᱵᱚᱦᱚᱜ ᱠᱚ ᱞᱚᱞᱚ ᱪᱟᱵᱟᱭᱮᱱᱟ᱾ ᱠᱚᱨᱮᱱᱟᱜ? ᱤᱧ ᱫᱚ ᱵᱟᱹᱧ ᱧᱮᱞ ᱟᱠᱟᱫ ᱠᱚᱣᱟ᱾ ᱚᱠᱟᱨᱮ? ᱱᱚᱰᱮ? ᱡᱟ ᱦᱳᱠ᱾ ᱱᱚᱛᱮ ᱨᱮ ᱛᱚᱵᱮ ᱛᱟᱠᱚ ᱚᱲᱟᱜ ᱥᱮ? ᱟᱨ ᱱᱚᱛᱮ ᱫᱷᱟᱨᱟ ᱜᱮ ᱯᱨᱟᱭ ᱦᱮᱡ ᱵᱟᱲᱟ ᱦᱩᱭᱩᱜ ᱠᱟᱱᱟ᱾ ᱟᱨ ᱱᱚᱰᱮ ᱛᱤᱱᱟᱹᱜ ᱪᱮᱦᱨᱟ ᱚᱲᱟᱜ ᱠᱚ ᱵᱮᱱᱟᱣ ᱮᱫᱟ, ᱚᱲᱟᱜ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚᱞᱤᱧ ᱥᱮᱴᱮᱨ ᱟᱠᱟᱱᱟ ᱫᱩᱢᱥᱟᱹᱭ ᱦᱟᱴ ᱛᱮ᱾ ᱟᱨ ᱱᱚᱛᱮ ᱨᱮ ᱟᱡᱷᱱᱟᱨᱤᱧ ᱛᱤᱠᱤᱱ ᱞᱤᱧ ᱧᱟᱢ ᱠᱮᱫ ᱠᱤᱱᱟ, ᱛᱚ ᱟᱫᱚ ᱠᱤᱱ ᱞᱟᱹᱭᱮᱫ, "ᱫᱮᱞᱟ ᱢᱟᱨᱠᱮᱴ ᱥᱮᱫ ᱵᱚ ᱫᱟᱬᱟ ᱵᱟᱲᱟ ᱧᱚᱜᱟ᱾" ᱟᱨ ᱱᱤᱛᱚᱜ ᱫᱚ ᱞᱩᱜᱽᱲᱤ ᱫᱚᱠᱟᱱ ᱨᱮ ᱥᱟᱹᱲᱤ ᱠᱚᱞᱮ ᱧᱮᱞ ᱵᱟᱲᱟᱭᱮᱫᱼᱟ᱾ ᱡᱷᱟᱹᱞ ᱥᱟᱹᱲᱤ ᱢᱟ ᱵᱟᱝ ᱠᱟᱱᱟ ᱥᱮ? ᱡᱷᱟᱹᱞᱟᱜ, ᱡᱷᱟᱹᱞᱟᱜ᱾ ᱱᱚᱣᱟ? ᱦᱳᱭ, ᱡᱷᱟᱹᱞ ᱱᱚᱛᱮ ᱵᱟᱸᱫᱮ ᱠᱟᱜ ᱠᱟᱱᱟ᱾ ᱵᱟᱝ ᱠᱩᱲᱟᱣ᱾ ᱛᱤᱱᱟᱹᱜ ᱡᱷᱟᱹᱞ? ᱵᱟᱹᱦᱩ, ᱡᱚᱛᱚ ᱜᱮ ᱚᱱᱠᱟᱱ ᱜᱮᱭᱟ᱾ ᱵᱟᱝ ᱠᱩᱲᱟᱣ? ᱜᱟᱢᱪᱷᱟ ᱠᱟᱱᱟ ᱱᱚᱣᱟ᱾ ᱪᱮᱫ ᱞᱮᱠᱟᱱᱟᱜ ᱱᱟᱦᱟᱜ ᱥᱟᱹᱲᱤ ᱠᱤᱱ ᱠᱩᱥᱤᱭᱟᱜᱼᱟ, ᱟᱫᱚᱞᱮ ᱦᱟᱛᱟᱣᱟ᱾ ᱛᱤᱱᱟᱹᱜ ᱪᱮᱨᱦᱟ ᱪᱮᱨᱦᱟ ᱥᱟᱹᱲᱤ ᱠᱚᱠᱚ ᱚᱰᱚᱠᱮᱜᱼᱟ, ᱡᱷᱟᱹᱞ ᱥᱟᱹᱲᱤ ᱧᱮᱞ ᱫᱟᱲᱮᱭᱟᱜ ᱠᱟᱱ ᱜᱮᱭᱟ ᱵᱚᱱ᱾ ᱜᱳᱞᱟᱯᱤ᱾ ᱦᱮᱸ, ᱜᱳᱞᱟᱯᱤ᱾ ᱱᱚᱣᱟ ᱨᱚᱝ ᱨᱮ ᱵᱟᱝ᱾ ᱩᱱᱤᱭᱟᱜ ᱨᱚᱝ ᱛᱮᱜᱮ ᱠᱩᱞᱤ ᱵᱤᱱ, ᱜᱳᱞᱟᱯᱤ ᱠᱟᱞᱟᱨ ᱦᱩᱭᱩᱜᱼᱟ? ᱦᱩᱭᱩᱜᱼᱟ ᱪᱮ? ᱯᱩᱱᱭᱟ᱾ ᱱᱩᱠᱩ ᱞᱟᱹᱭᱟ ᱵᱟᱨᱭᱟ᱾ ᱱᱩᱠᱩ ᱞᱟᱹᱭᱟ ᱵᱟᱨᱭᱟ᱾ ᱱᱤᱝᱠᱟᱹᱱ ᱥᱟᱹᱲᱤ ᱟᱨᱚ ᱦᱩᱭᱩᱜᱼᱟ, ᱱᱤᱝᱠᱟᱹᱱᱟᱜ ᱦᱩᱭᱩᱜᱼᱟ᱾ ᱫᱚᱠᱟᱱ ᱥᱟᱹᱲᱤ ᱠᱷᱚᱨᱚᱪ ᱠᱚ ᱦᱩᱭᱩᱜᱼᱟ, ᱟᱨᱚ ᱢᱮᱱᱟᱜᱼᱟ, ᱢᱮᱱᱟᱜᱼᱟ᱾ ᱡᱟᱶᱟᱭ ᱛᱤᱠᱤᱱ ᱫᱚ ᱜᱟᱹᱰᱤ ᱜᱮᱨᱮᱡᱽ ᱨᱮᱞᱤᱧ ᱵᱟᱹᱜᱤ ᱦᱚᱴᱚ ᱟᱠᱟᱫ ᱠᱤᱱᱟ᱾ ᱥᱠᱩᱴᱤ ᱨᱮᱱᱟᱜ ᱪᱟᱠᱟ ᱚᱴᱮᱡ ᱟᱠᱟᱱᱟ, ᱮᱱᱠᱷᱟᱱ ᱥᱠᱩᱴᱤ ᱨᱮᱱᱟᱜ ᱪᱟᱠᱟ ᱠᱤᱱ ᱵᱚᱫᱚᱞ ᱦᱚᱪᱚᱭᱮᱫᱼᱟ᱾ ᱤᱱᱟᱹᱜ ᱛᱮ ᱟᱹᱞᱤᱧ ᱫᱚ ᱟᱡᱷᱱᱟᱨᱤᱧ ᱛᱤᱠᱤᱱ ᱥᱟᱞᱟᱜ ᱦᱟᱴ ᱠᱚᱞᱤᱧ ᱫᱟᱬᱟ ᱵᱟᱲᱟ ᱛᱟᱨᱟ ᱜᱚᱫᱮᱜᱼᱟ᱾ ᱡᱚᱛᱚ ᱠᱚᱜᱮ ᱜᱩᱰ ᱢᱚᱨᱱᱤᱝ᱾ ᱟᱨ ᱦᱚᱞᱟ ᱢᱟ ᱵᱷᱤᱰᱤᱭᱳ ᱵᱟᱹᱞᱤᱧ ᱠᱚᱱᱴᱤᱱᱤᱭᱩ ᱫᱟᱲᱮᱭᱟᱫᱟ, ᱟᱹᱰᱤ ᱜᱟᱱ ᱠᱟᱹᱢᱤ, ᱟᱹᱰᱤ ᱦᱚᱨᱚᱵᱚᱨᱚ ᱛᱚ, ᱚᱱᱟ ᱠᱷᱟᱹᱛᱤᱨ ᱵᱮᱝᱠ ᱠᱚᱞᱤᱧ ᱪᱟᱞᱟᱣᱮᱱᱟ, ᱜᱟᱹᱰᱤ ᱠᱚᱞᱤᱧ ᱵᱮᱱᱟᱣ ᱠᱮᱜᱼᱟ᱾ ᱦᱚᱞᱟ ᱢᱟ ᱜᱟᱹᱰᱤ ᱨᱮᱱᱟᱜ ᱚᱵᱚᱥᱛᱟ ᱯᱮ ᱧᱮᱞ ᱞᱮᱫ ᱜᱮ ᱛᱟᱦᱮᱱ᱾ ᱟᱨ ᱱᱤᱛᱚᱜ ᱥᱮᱛᱟᱜ ᱟᱠᱟᱱᱟ, ᱡᱚᱜ ᱵᱟᱲᱟ ᱜᱷᱟᱥᱟᱣ ᱵᱟᱲᱟ ᱠᱚ ᱢᱟᱞᱤᱧ ᱪᱟᱵᱟ ᱵᱟᱲᱟ ᱟᱠᱟᱫ᱾ ᱱᱤᱛᱚᱜ ᱫᱚ ᱱᱚᱜᱼᱚᱭ ᱵᱨᱟᱥᱚᱜ ᱞᱟᱹᱜᱤᱫ ᱞᱤᱧ᱾ ᱵᱨᱟᱥ ᱵᱟᱲᱟ ᱠᱟᱛᱮ ᱟᱨᱦᱚᱸ ᱪᱚᱸᱫᱟ ᱵᱟᱲᱟ ᱦᱩᱭᱩᱜᱼᱟ, ᱪᱚᱸᱫᱟ ᱵᱟᱲᱟ ᱠᱟᱛᱮ ᱡᱚᱢ᱾ ᱟᱨ ᱦᱚᱞᱟ ᱢᱟ ᱦᱚᱨᱚᱵᱚᱨᱚ ᱞᱤᱧ ᱦᱮᱡ ᱮᱱᱟ, ᱤᱥᱤᱱ ᱵᱟᱲᱟ ᱠᱟᱛᱮ ᱡᱟᱶᱟᱭ ᱛᱟᱹᱠᱤᱱ ᱢᱟ ᱡᱚᱢ ᱠᱟᱛᱮ ᱪᱟᱞᱟᱣ ᱮᱱᱟ ᱠᱤᱱ᱾ ᱟᱨ ᱟᱹᱞᱤᱧ ᱫᱚᱠᱤᱱ ᱵᱟᱹᱜᱤ ᱦᱚᱴᱚᱣᱟᱫ ᱞᱤᱧᱟ᱾ ᱚᱲᱟᱜ ᱨᱮ ᱟᱹᱰᱤ ᱜᱟᱱ ᱠᱟᱹᱢᱤ ᱠᱚ ᱢᱮᱱᱟᱜᱼᱟ ᱛᱚ, ᱚᱱᱟᱛᱮ ᱟᱹᱞᱤᱧ ᱫᱚ ᱵᱟᱹᱞᱤᱧ ᱪᱟᱞᱟᱣ ᱞᱮᱱᱟ᱾ ᱦᱤᱡᱩᱜᱼᱟ ᱱᱟᱦᱟᱜ ᱠᱤᱱ, ᱠᱟᱹᱢᱤ ᱠᱚ ᱪᱟᱵᱟ ᱵᱟᱲᱟ ᱞᱮᱱᱠᱷᱟᱱ ᱤᱫᱤ ᱞᱤᱧᱟ ᱠᱤᱱ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱮᱠᱷᱮᱱ ᱢᱟᱫ ᱵᱩᱫᱟᱹ ᱱᱚᱛᱮ ᱫᱚ᱾ ᱟᱨ ᱱᱚᱛᱮ ᱢᱟ ᱥᱮᱛᱟᱜ ᱥᱮᱛᱟᱜ ᱛᱤᱱᱟᱹᱜ ᱪᱮᱦᱨᱟ ᱪᱮᱬᱮ ᱠᱚᱠᱚ ᱨᱟᱜᱟ᱾ ᱟᱨ ᱦᱟᱱᱛᱮ ᱫᱚ ᱯᱩᱨᱟᱹ ᱥᱟᱱ ᱥᱩᱱ, ᱪᱤᱞᱤ ᱦᱚᱸ ᱵᱟᱹᱱᱩᱜ ᱠᱚ ᱞᱮᱠᱟ᱾ ᱟᱪᱪᱷᱟ ᱛᱟᱵᱚᱱ, ᱱᱤᱛᱚᱜ ᱫᱚᱞᱤᱧ ᱠᱟᱹᱢᱤ ᱵᱟᱲᱟ ᱜᱚᱫ ᱞᱮᱜᱮ᱾ ᱟᱨ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ, ᱟᱨᱦᱚᱸ ᱱᱟᱦᱟᱜ ᱵᱮᱥ ᱵᱮᱥ ᱵᱷᱤᱰᱤᱭᱳ ᱞᱤᱧ ᱟᱹᱜᱩᱭᱟ᱾ ᱟᱥᱚᱜ ᱠᱟᱱᱟᱭ᱾ ᱟᱭ᱾ ᱢᱟᱢᱟ, ᱱᱚᱛᱮ ᱠᱷᱚᱡ, ᱱᱚᱛᱮ, ᱱᱚᱛᱮ, ᱱᱚᱛᱮ᱾ ᱱᱚᱛᱮ, ᱱᱚᱛᱮ᱾ ᱛᱟᱵᱮᱨᱚᱜ ᱠᱟᱱᱟᱭ᱾ ᱦᱳᱭ᱾ ᱟᱭ, ᱱᱚᱛᱮ ᱠᱚᱭᱚᱜ ᱢᱮ᱾ ᱦᱤᱡᱩᱜ, ᱦᱤᱡᱩᱜ, ᱦᱤᱡᱩᱜ᱾ ᱱᱚᱛᱮ ᱫᱚ ᱫᱟᱜ ᱛᱟᱞᱮ ᱠᱟᱹᱡ ᱫᱷᱟᱨᱟ ᱜᱮᱭᱟ᱾ ᱱᱤᱛᱚᱜ ᱫᱟᱜ ᱠᱚᱞᱤᱧ ᱯᱮᱨᱮᱡ ᱵᱟᱲᱟ ᱧᱚᱜᱟ᱾ ᱠᱚᱨᱮᱱᱴ ᱠᱚ ᱪᱟᱞᱟᱣ ᱟᱠᱟᱱ ᱠᱷᱟᱱ ᱟᱨᱦᱚᱸ ᱟᱹᱰᱤ ᱢᱩᱥᱠᱤᱞ ᱵᱩᱡᱷᱟᱹᱜᱼᱟ᱾ ᱠᱩᱧ ᱠᱚᱨᱮ ᱠᱷᱚᱱ ᱫᱟᱜ ᱨᱟᱠᱟᱵ ᱠᱚ ᱟᱹᱰᱤ ᱫᱤᱱ ᱠᱷᱚᱱ ᱵᱟᱹᱜᱤ ᱦᱩᱭ ᱟᱠᱟᱱᱟ, ᱚᱱᱟ ᱠᱷᱟᱹᱛᱤᱨ ᱠᱚᱨᱮᱱᱴ ᱛᱟᱦᱮᱱ ᱨᱮᱜᱮ ᱢᱚᱴᱚᱨ ᱠᱚᱧ ᱪᱟᱹᱞᱩ ᱠᱟᱜᱼᱟ, ᱤᱱᱟᱹ ᱫᱚ ᱫᱟᱜ ᱞᱩ ᱠᱚ ᱰᱷᱮᱨ ᱵᱟᱭ ᱯᱟᱲᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚ ᱱᱚᱛᱮ ᱯᱟᱹᱪᱷᱞᱟᱹ ᱥᱮᱱ ᱚᱲᱟᱜ ᱨᱮᱱᱟᱜ ᱚᱵᱚᱥᱛᱟ ᱨᱟᱹᱯᱩᱫ ᱟᱠᱟᱱ ᱛᱟᱞᱮᱭᱟ᱾ ᱱᱚᱣᱟ ᱯᱟᱥᱴᱟ ᱠᱟᱱ ᱫᱚ ᱛᱟᱞᱮ ᱱᱤᱭᱟᱹ ᱫᱷᱟᱣ ᱡᱟᱹᱯᱩᱫ ᱨᱮ ᱜᱩᱲᱫᱟᱹᱣ ᱮᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱝᱠᱟ ᱛᱮ ᱯᱩᱨᱟᱹ ᱠᱟᱸᱛ ᱛᱟᱦᱮᱸ ᱞᱮᱱ ᱛᱟᱦᱮᱸᱫ, ᱯᱩᱨᱟᱹ ᱪᱟᱨᱤ ᱫᱷᱟᱨᱮ ᱚᱲᱟᱜ ᱜᱮ ᱛᱟᱦᱮᱸ ᱠᱟᱱ ᱛᱟᱦᱮᱸᱫ᱾ ᱱᱤᱛᱚᱜ ᱫᱚᱞᱤᱧ ᱪᱟᱞᱟᱜ ᱠᱟᱱᱟ ᱴᱩᱞᱩ ᱪᱟᱹᱞᱩ᱾ ᱱᱚᱛᱮ ᱫᱚ ᱴᱩᱞᱩ ᱠᱚ ᱞᱟᱹᱭᱟ, ᱟᱞᱮ ᱥᱮᱫ ᱫᱚ ᱫᱟᱜ ᱢᱮᱥᱤᱱ ᱠᱩᱧ ᱛᱟᱞᱮ, ᱟᱫᱚ ᱴᱩᱞᱩ ᱢᱮᱥᱤᱱ᱾ ᱮᱱ ᱤᱱᱟᱹᱜ ᱜᱟᱹᱦᱤᱨ ᱨᱮ ᱫᱟᱜ ᱢᱮᱱᱟᱜᱼᱟ᱾ ᱱᱮᱛᱟᱨ ᱫᱚ ᱰᱷᱮᱨ ᱠᱩᱧ ᱠᱷᱚᱱ ᱫᱟᱜ ᱦᱚᱸ ᱵᱟᱞᱮ ᱨᱟᱠᱟᱵᱮᱜᱼᱟ᱾ ᱱᱮᱛᱟᱨ ᱢᱟ ᱯᱟᱭᱤᱯ ᱫᱟᱜ ᱟᱨᱦᱚᱸ ᱦᱮᱡ ᱟᱠᱟᱱᱟ, ᱚᱱᱮ ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱩᱭ ᱫᱚ ᱛᱟᱞᱮ ᱱᱚᱰᱮ ᱚᱴᱳ ᱨᱮ ᱫᱩᱲᱩᱵ ᱞᱮᱱᱟᱭ, ᱠᱟᱛᱷᱟᱜ ᱠᱟᱱ ᱛᱟᱞᱮᱭᱟᱭ᱾ ᱱᱚᱣᱟ ᱫᱚ ᱟᱞᱮᱭᱟᱜ ᱚᱴᱳ ᱜᱟᱹᱰᱤ ᱠᱟᱱ ᱛᱟᱞᱮᱭᱟ᱾ ᱥᱮ ᱱᱤᱛᱚᱜ ᱫᱟᱜ ᱦᱤᱡᱩᱜ ᱠᱟᱱᱟ ᱪᱮ ᱵᱟᱝᱟ, ᱱᱚᱰᱮ ᱪᱮᱠ ᱵᱤᱰᱟᱹᱣ ᱦᱩᱭᱩᱜᱼᱟ᱾ ᱠᱟᱹᱡ ᱠᱟᱹᱡ ᱦᱤᱡᱩᱜ ᱠᱟᱱᱟ ᱫᱟᱜ᱾ ᱥᱮᱛᱟᱜ ᱟᱨ ᱟᱹᱭᱩᱵ ᱜᱮ ᱰᱷᱮᱨ ᱫᱚ ᱦᱤᱡᱩᱜᱼᱟ, ᱱᱤᱛᱚᱜ ᱫᱚ ᱵᱚᱱᱫ ᱟᱠᱟᱱᱟ ᱫᱟᱜ᱾ ᱵᱟᱹᱦᱩ ᱛᱤᱠᱤᱱ ᱠᱤᱱ ᱫᱩᱲᱩᱵ ᱟᱠᱟᱱᱟ ᱱᱚᱰᱮ ᱫᱚ᱾ ᱟᱨ ᱱᱚᱰᱮ ᱫᱚ ᱢᱚᱱᱫᱟᱨ ᱜᱚᱢ ᱫᱟᱨᱮ ᱛᱤᱱᱟᱹᱜ ᱰᱷᱮᱨ ᱛᱟᱞᱮ ᱵᱟᱦᱟ ᱟᱠᱟᱱᱟ ᱛᱮᱦᱮᱧ ᱫᱚ᱾ ᱫᱤᱱ ᱜᱮ ᱠᱚᱢ ᱵᱮᱥᱤ ᱛᱟᱞᱮ ᱵᱟᱦᱟᱜ ᱠᱟᱱᱟ᱾ ᱟᱹᱰᱤ ᱫᱤᱱ ᱦᱩᱭᱱᱟ ᱱᱚᱣᱟ ᱫᱟᱨᱮ ᱫᱚ᱾ ᱦᱤᱡᱩᱜ ᱠᱟᱱᱟᱭ ᱴᱚᱱᱤ ᱟᱞᱮ ᱚᱲᱟᱜ ᱛᱮ, ᱧᱮᱞ ᱫᱟᱲᱮᱭᱟᱭ ᱠᱟᱱᱟ ᱯᱮ᱾ ᱟᱞᱮ ᱚᱲᱟᱜ ᱨᱮ ᱢᱤᱫᱴᱟᱝ ᱥᱮᱛᱟᱭ ᱛᱟᱦᱮᱸ ᱠᱟᱱᱟ ᱴᱤᱯᱩ, ᱩᱱᱤ ᱫᱚ ᱜᱚᱡ ᱮᱱᱟ, ᱱᱩᱭᱤᱡ ᱵᱚᱭᱦᱟ ᱜᱮ᱾ ᱴᱚᱱᱤ, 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 ᱪᱩᱯᱤ ᱪᱮᱫ ᱞᱮᱠᱟᱭ ᱦᱤᱞᱟᱹᱣᱮᱫ ᱛᱟᱭᱟ᱾ ᱴᱚᱱᱤ, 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 ᱴᱚᱱᱤ᱾ ᱦᱤᱡᱩᱜ ᱛᱮ ᱱᱚᱰᱮ ᱫᱟᱠᱟ ᱠᱚ ᱡᱚᱢᱟ, ᱫᱟᱠᱟ ᱠᱚᱠᱚ ᱮᱢᱟᱭᱟ ᱟᱨ ᱦᱚᱸᱭ ᱨᱩᱣᱟᱹᱲᱟ᱾ ᱜᱚᱴᱟᱭ ᱫᱟᱬᱟᱱᱟ᱾ ᱟᱞᱮᱭᱤᱡ ᱫᱚ ᱵᱟᱝ ᱠᱟᱱᱟᱭ, ᱟᱞᱮ ᱚᱲᱟᱜ ᱥᱩᱨ ᱨᱮ ᱛᱟᱦᱮᱱᱟᱭ᱾ ᱫᱟᱬᱟᱱᱮ ᱦᱤᱡᱩᱜᱼᱟ ᱟᱨᱦᱚᱸᱭ ᱨᱩᱣᱟᱹᱲᱟ᱾ ᱟᱹᱭᱩᱵ ᱵᱮᱲᱟ ᱦᱚᱸ ᱛᱟᱦᱮᱱ ᱜᱮᱭᱟ᱾ ᱟᱨ ᱱᱩᱭ ᱵᱤᱴᱤ ᱫᱚ ᱛᱟᱞᱮ ᱫᱟᱬᱟ ᱵᱟᱲᱟᱜ ᱠᱟᱱᱟᱭ᱾ ᱴᱚᱱᱤ, ᱴᱚᱱᱤ, ᱴᱚᱱᱤ᱾ ᱫᱟᱠᱟᱢ ᱡᱚᱢ ᱟᱠᱟᱫᱼᱟ, ᱴᱚᱱᱤ? ᱡᱚᱢ ᱟᱠᱟᱫ ᱟᱢ? ᱚᱠᱚᱭ ᱠᱚᱠᱚ ᱚᱰᱚᱠᱚᱜ ᱠᱟᱱᱟ ᱫᱟᱜ ᱵᱚᱨᱚᱛᱮ, ᱟᱨ ᱱᱩᱭ ᱫᱚ ᱵᱟᱭ ᱚᱰᱚᱠᱚᱜ ᱛᱟᱞᱮᱭᱟ᱾ ᱟᱪᱪᱷᱟ᱾ ᱱᱚᱜᱼᱚᱭ ᱱᱚᱛᱮ ᱫᱚ ᱫᱟᱜᱮᱫ ᱞᱮᱠᱟ ᱧᱮᱞᱚᱜ ᱠᱟᱱᱟ᱾ ᱱᱚᱜᱼᱚᱭ᱾ ᱞᱟᱸᱫᱟᱭᱮᱫ ᱛᱟᱞᱮᱭᱟᱭ ᱢᱟᱹᱭ ᱜᱤᱫᱽᱨᱟᱹ᱾ ᱟᱞᱮ ᱥᱮᱫ ᱫᱚᱭ ᱦᱚᱭᱮᱜᱼᱟ, ᱫᱟᱜ ᱠᱚ ᱦᱤᱡᱩᱜ ᱞᱮᱠᱟ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱨᱤᱢᱤᱞᱮ ᱩᱱᱟᱹᱣ ᱠᱟᱜᱼᱟ᱾ ᱵᱟᱹᱦᱩ ᱛᱟᱞᱮ ᱢᱟᱛᱠᱚᱢᱮ ᱦᱟᱹᱨᱟ ᱱᱤᱛᱚᱜ ᱫᱚ, ᱫᱟᱜ ᱵᱚᱨᱚᱛᱟ ᱪᱮ ᱵᱟᱹᱦᱩ? ᱡᱚᱛᱚ ᱞᱚᱦᱚᱫ ᱪᱟᱵᱟᱜᱼᱟ ᱱᱟᱦᱟᱜ ᱵᱟᱠᱷᱟᱱ᱾ ᱟᱹᱰᱤᱜᱟᱱ ᱠᱟᱹᱢᱤ ᱠᱚ ᱚᱲᱟᱜ ᱨᱮ ᱢᱮᱱᱟᱜᱼᱟ᱾ ᱦᱚᱭ ᱫᱟᱜ ᱦᱤᱡᱩᱜ ᱞᱮᱠᱟ ᱵᱩᱡᱷᱟᱹᱜ ᱠᱟᱱᱟ, ᱵᱚᱨᱚ ᱵᱚᱨᱚ ᱜᱮ ᱵᱩᱡᱷᱟᱹᱜ ᱠᱟᱱᱟ, ᱛᱤᱱᱟᱹᱜ ᱡᱳᱨ ᱛᱮ ᱱᱟᱦᱟᱜ ᱮ ᱦᱚᱭ ᱫᱟᱜᱟ᱾ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ, ᱵᱟᱭ᱾